ᱟᱠᱟᱥᱵᱟᱱᱤ ᱠᱳᱞᱠᱟᱛᱟ, 456.6 ᱢᱤᱴᱟᱨ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱱᱤᱛᱚᱜᱟᱜ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱯᱮ ᱟᱸᱡᱚᱢᱟ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱯᱨᱚᱛᱤᱵᱟᱫ ᱧᱩᱛᱩᱢ ᱛᱮ ᱡᱟᱦᱟᱸ ᱞᱮᱠᱟᱱᱟᱜ ᱦᱤᱸᱥᱟᱹᱞᱤᱭᱟᱹ ᱜᱷᱚᱴᱚᱱ ᱜᱮ ᱥᱟᱶᱛᱟ ᱟᱨ ᱫᱤᱥᱚᱢᱮ ᱞᱤᱪᱟᱹᱲᱟ ᱢᱮᱱᱛᱮ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱮ ᱞᱟᱹᱭ ᱟᱠᱟᱫᱼᱟ᱾ ᱜᱟᱞᱢᱟᱨᱟᱣ ᱟᱨ ᱠᱟᱛᱷᱟ ᱨᱟᱯᱟᱪᱟᱜ ᱛᱟᱞᱟ ᱛᱮᱜᱮ ᱜᱚᱱᱚᱛᱚᱱᱛᱨᱚ ᱫᱚ ᱟᱨᱦᱚᱸ ᱠᱮᱴᱮᱡᱚᱜᱼᱟ ᱢᱮᱱᱛᱮ ᱦᱚᱸ ᱟᱡᱟᱜ ᱥᱚᱨᱠᱟᱨ ᱫᱚ ᱯᱟᱹᱛᱭᱟᱹᱣ ᱢᱮᱱᱟᱜ ᱛᱟᱭᱟ ᱢᱮᱱᱛᱮ ᱢᱟᱱᱚᱛᱟᱱ ᱫᱤᱥᱚᱢ ᱜᱚᱢᱠᱮᱭ ᱞᱟᱹᱭ ᱛᱚᱨᱟ ᱟᱠᱟᱫᱼᱟ᱾ ᱢᱟᱱᱚᱛᱟᱱ ᱫᱤᱥᱚᱢ ᱜᱚᱢᱠᱮ ᱫᱚ ᱛᱮᱦᱮᱧ ᱥᱮᱱᱴᱨᱟᱞ ᱦᱚᱞ ᱨᱮ ᱥᱟᱯᱲᱟᱣ ᱞᱮᱱ ᱡᱩᱢᱤᱫ ᱫᱩᱯᱲᱩᱵ ᱨᱮ ᱞᱮᱠᱪᱟᱨ ᱛᱟᱞᱟᱛᱮ ᱵᱟᱡᱮᱴ ᱫᱩᱯᱲᱩᱵ ᱨᱮᱱᱟᱜ ᱮ ᱮᱛᱚᱦᱚᱵ ᱥᱟᱹᱜᱩᱱ ᱟᱠᱟᱫᱼᱟ᱾ ᱱᱟᱣᱟ ᱥᱚᱨᱠᱟᱨ ᱵᱮᱨᱮᱫ ᱛᱟᱭᱚᱢ 7 ᱪᱟᱸᱫᱚ ᱵᱷᱤᱛᱨᱤ ᱛᱮ ᱫᱚᱨᱵᱟᱨ ᱢᱮᱱᱮᱠ ᱥᱚᱝᱥᱚᱫ ᱨᱮ ᱟᱭᱢᱟ ᱜᱚᱴᱟᱝ ᱱᱟᱜᱟᱢᱤᱭᱟᱹ ᱵᱤᱞ ᱮ ᱯᱟᱥ ᱦᱚᱪᱚ ᱟᱠᱟᱫᱼᱟ᱾ ᱚᱱᱟ ᱠᱚ ᱢᱩᱫᱽᱨᱮ ᱛᱩᱲᱩᱠ ᱜᱟᱸᱛᱟᱠ ᱠᱚᱣᱟᱜ ᱛᱤᱱ ᱛᱟᱞᱟᱠ ᱵᱟᱹᱛᱤᱞ ᱥᱟᱶᱛᱮ ᱡᱚᱢᱢᱩ ᱠᱟᱥᱢᱤᱨ ᱯᱚᱱᱚᱛ ᱨᱮᱱᱟᱜ 370 ᱫᱷᱟᱨᱟ ᱟᱨ 35 ᱠᱚ ᱫᱷᱟᱨᱟ ᱵᱟᱹᱛᱤᱞ ᱮᱢᱟᱱ ᱢᱮᱱᱟᱜᱼᱟ᱾ ᱥᱩᱫᱷᱨᱟᱹᱣᱟᱱ ᱱᱟᱜᱟᱨᱤᱭᱟᱹ ᱟᱹᱭᱤᱱ ᱫᱚ ᱱᱟᱜᱟᱢᱤᱭᱟᱹ ᱢᱮᱱᱛᱮ ᱦᱚᱸ ᱢᱟᱱᱚᱛᱟᱱ ᱫᱤᱥᱚᱢ ᱜᱚᱢᱠᱮ ᱫᱚᱭ ᱧᱩᱢ ᱦᱟᱞᱟᱝ ᱟᱠᱟᱫᱼᱟ᱾ ᱞᱮᱠᱷᱟ ᱠᱚᱢ ᱜᱟᱸᱛᱟᱠ ᱢᱮᱱᱮᱠ ᱥᱚᱝᱠᱷᱟᱞᱚᱜᱷᱩ ᱠᱚᱣᱟᱜ ᱩᱛᱱᱟᱹᱣ ᱨᱮ ᱥᱚᱨᱠᱟᱨ ᱫᱚ ᱟᱭᱢᱟ ᱧᱩᱢᱟᱱᱟᱜ ᱯᱟᱹᱣᱲᱤ ᱦᱟᱛᱟᱣ ᱟᱠᱟᱫᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱱᱚᱛᱮ ᱢᱟᱱᱚᱛᱟᱱ ᱫᱤᱥᱚᱢ ᱜᱚᱢᱠᱮ ᱫᱚ ᱟᱡᱟᱜ ᱞᱮᱠᱪᱟᱨ ᱨᱮ ᱥᱩᱫᱷᱨᱟᱹᱣᱟᱱ ᱱᱟᱜᱟᱨᱤᱭᱟᱹ ᱟᱹᱭᱤᱱ ᱫᱚ ᱱᱟᱜᱟᱢᱤᱭᱟᱹ ᱢᱮᱱᱛᱮ ᱧᱩᱢ ᱦᱟᱞᱟᱝ ᱟᱠᱟᱫ ᱠᱷᱟᱹᱛᱤᱨ ᱛᱮ ᱛᱤᱱᱤᱱ ᱜᱟᱱ ᱨᱟᱡᱽᱟᱹᱨᱤ ᱫᱚᱞ ᱨᱤᱱ ᱮᱢᱯᱤ ᱠᱚᱫᱚ ᱚᱱᱟ ᱵᱤᱨᱩᱫᱽ ᱨᱮᱠᱚ ᱯᱨᱚᱛᱤᱵᱟᱫ ᱠᱮᱫᱼᱟ᱾ ᱠᱚᱝᱜᱨᱮᱥ, ᱰᱤᱮᱢᱠᱮ, ᱟᱨᱡᱮᱰᱤ ᱟᱨ ᱠᱚᱸᱭᱮ ᱜᱟᱸᱛᱟᱠ ᱢᱮᱱᱮᱠ ᱵᱟᱢᱯᱷᱨᱚᱱᱴ ᱜᱷᱟᱞᱚᱜ ᱵᱤᱨᱳᱫᱷᱤ ᱫᱚᱞ ᱨᱤᱱ ᱟᱭᱢᱟ ᱮᱢᱯᱤ ᱠᱚᱜᱮ ᱦᱮᱸᱫᱮ ᱵᱮᱱᱰ ᱦᱚᱨᱚᱜ ᱠᱟᱛᱮ ᱡᱩᱢᱤᱫ ᱫᱩᱯᱲᱩᱵ ᱢᱮᱱᱮᱠ ᱡᱳᱣᱛᱷᱚ ᱚᱫᱷᱤᱵᱮᱥᱚᱱ ᱨᱮᱠᱚ ᱥᱮᱞᱮᱫ ᱞᱮᱱᱟ᱾ ᱫᱚᱨᱵᱟᱨ ᱢᱮᱱᱮᱠ ᱥᱚᱝᱥᱚᱫ ᱨᱮ ᱱᱤᱭᱟᱹ ᱫᱷᱟᱣᱟᱜ ᱵᱟᱡᱮᱴ ᱫᱩᱯᱲᱩᱵ ᱨᱮ ᱱᱟᱣᱟ ᱫᱚᱥᱚᱠ ᱞᱟᱹᱜᱤᱫ ᱛᱮ ᱵᱷᱤᱛ ᱠᱮᱴᱮᱡ ᱠᱟᱜ ᱨᱮᱱᱟᱜ ᱞᱟᱹᱠᱛᱤ ᱢᱮᱱᱟᱜᱼᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱞᱟᱹᱭ ᱟᱠᱟᱫᱼᱟ᱾ ᱵᱟᱡᱮᱴ ᱫᱩᱯᱲᱩᱵ ᱢᱟᱲᱟᱝ ᱨᱮ ᱢᱟᱱᱚᱛᱟᱱ ᱢᱟᱨᱟᱝ ᱢᱚᱱᱛᱨᱤ ᱫᱚ ᱛᱮᱦᱮᱧ ᱚᱱᱟ ᱠᱟᱛᱷᱟᱭ ᱞᱟᱹᱭ ᱟᱠᱟᱫᱼᱟ᱾ ᱢᱟᱱᱚᱛᱟᱱ ᱢᱟᱨᱟᱝ ᱢᱚᱱᱛᱨᱤ ᱫᱚ ᱞᱳᱠᱥᱚᱵᱷᱟ ᱟᱨ ᱨᱟᱡᱽᱡᱚᱥᱚᱵᱷᱟ ᱵᱟᱱᱟᱨ ᱠᱟᱸᱫᱟ ᱨᱮᱜᱮ ᱚᱲᱮ ᱚᱲᱯᱟᱛ ᱱᱟᱯᱟᱭ ᱜᱟᱞᱢᱟᱨᱟᱣ ᱮ ᱠᱷᱚᱡ ᱟᱠᱟᱱᱟ᱾ ᱫᱚᱞᱤᱛ ᱟᱨ ᱛᱤᱨᱞᱟᱹ ᱜᱷᱟᱞᱚᱜ ᱥᱟᱶᱛᱟ ᱨᱮ ᱨᱚᱰᱚᱡᱚᱜ ᱠᱟᱱ ᱠᱚᱣᱟᱜ ᱠᱷᱚᱢᱚᱛᱟᱭᱚᱱ ᱫᱤᱥᱟᱹ ᱜᱮ ᱟᱡᱟᱜ ᱥᱚᱨᱠᱟᱨ ᱫᱚᱭ ᱠᱟᱹᱢᱤ ᱤᱫᱤᱭᱟ ᱢᱮᱱᱛᱮ ᱩᱱᱤ ᱫᱚᱭ ᱞᱟᱹᱭ ᱛᱚᱨᱟ ᱟᱠᱟᱫᱼᱟ᱾ ᱫᱚᱨᱵᱟᱨ ᱢᱮᱱᱮᱠ ᱥᱚᱝᱥᱚᱫ ᱨᱮ ᱵᱟᱡᱮᱴ ᱫᱩᱯᱲᱩᱵ ᱨᱮᱱᱟᱜ ᱛᱮᱦᱮᱧ ᱯᱩᱭᱞᱩ ᱢᱟᱦᱟ ᱨᱮᱜᱮ ᱠᱮᱱᱫᱨᱤᱭᱚ ᱠᱟᱹᱣᱰᱤ ᱫᱚᱯᱛᱚᱨ ᱨᱤᱱᱤᱡ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱟᱢᱚᱱ ᱫᱚ 2019-2020 ᱥᱟᱞ ᱨᱮᱱᱟᱜ ᱠᱟᱹᱣᱰᱤ ᱟᱹᱨᱤ ᱥᱚᱢᱤᱠᱠᱷᱟᱭ ᱥᱟᱢᱟᱝ ᱟᱠᱟᱫᱼᱟ᱾ ᱥᱟᱢᱟᱝ ᱟᱠᱟᱱ ᱥᱚᱢᱤᱠᱠᱷᱟ ᱨᱮ ᱵᱷᱟᱨᱚᱛ ᱨᱮᱱᱟᱜ ᱠᱟᱹᱣᱰᱤ ᱱᱤᱛᱤ ᱫᱚ ᱛᱤᱸᱜᱩ ᱨᱩᱣᱟᱹᱲᱚᱜᱼᱟ ᱢᱮᱱᱛᱮ ᱞᱟᱹᱭ ᱟᱠᱟᱱᱟ᱾ ᱞᱮᱠᱷᱟ ᱜᱩᱴ ᱦᱟᱢᱮᱴ ᱠᱟᱛᱮ ᱵᱮᱨᱮᱫ ᱟᱠᱟᱱ ᱱᱟᱣᱟ ᱥᱚᱨᱠᱟᱨ ᱫᱚ ᱟᱹᱰᱤ ᱞᱚᱜᱚᱱ ᱢᱟᱪᱷᱟ ᱟᱹᱨᱩ ᱯᱷᱮᱨᱟᱣ ᱨᱮᱱᱟᱜ ᱰᱟᱦᱟᱨ ᱛᱮᱭ ᱛᱟᱲᱟᱢᱟ ᱟᱨ ᱚᱱᱟ ᱠᱷᱟᱹᱛᱤᱨ ᱜᱮ 2020-2021 ᱠᱟᱹᱣᱰᱤ ᱥᱮᱨᱢᱟ ᱨᱮ ᱵᱷᱟᱨᱚᱛᱤᱭᱚ ᱠᱟᱹᱣᱰᱤ ᱱᱤᱛᱤ ᱫᱚ ᱠᱮᱴᱮᱡ ᱨᱩᱣᱟᱹᱲᱚᱜᱼᱟ ᱢᱮᱱᱛᱮ ᱦᱚᱸ ᱥᱚᱢᱤᱠᱠᱷᱟ ᱨᱮ ᱞᱟᱹᱭ ᱛᱚᱨᱟ ᱟᱠᱟᱱᱟ᱾ ᱯᱮᱱᱥᱚᱱ ᱠᱚ ᱧᱟᱢᱮᱫ ᱩᱢᱮᱨᱟᱱ ᱦᱚᱲ ᱠᱚᱫᱚ ᱟᱫᱚ ᱥᱮᱨᱢᱟᱠᱤᱭᱟᱹ ᱞᱟᱭᱤᱯᱷ ᱥᱟᱨᱴᱤᱯᱷᱤᱠᱮᱴ ᱡᱚᱢᱟᱭ ᱞᱟᱹᱜᱤᱫ ᱛᱮ ᱵᱮᱝᱠ ᱟᱞᱚ ᱪᱟᱞᱟᱣ ᱦᱩᱭᱩᱜ ᱛᱟᱠᱚ ᱢᱟ, ᱚᱱᱟ ᱫᱤᱥᱟᱹ ᱜᱮ ᱠᱮᱱᱫᱨᱤᱭᱚ ᱥᱚᱨᱠᱟᱨ ᱫᱚ ᱯᱮᱱᱥᱚᱱ ᱦᱳᱞᱰᱟᱨᱟᱜ ᱚᱲᱟᱜ ᱠᱷᱚᱱ ᱜᱮ ᱚᱱᱟ ᱞᱟᱭᱤᱯᱷ ᱥᱟᱨᱴᱤᱯᱷᱤᱠᱮᱴ ᱦᱟᱛᱟᱣ ᱵᱟᱵᱚᱫ ᱛᱮᱭ ᱴᱷᱟᱲᱚ ᱜᱚᱴᱟ ᱟᱠᱟᱫᱼᱟ᱾ ᱯᱮᱱᱥᱚᱱ ᱫᱚᱯᱛᱚᱨ ᱟᱨ ᱯᱮᱱᱥᱚᱱ ᱠᱚ ᱧᱟᱢᱮᱫ ᱠᱚᱣᱟᱜ ᱵᱷᱟᱹᱞᱟᱹᱭ ᱫᱚᱯᱛᱚᱨ ᱦᱚᱛᱮᱛᱮ ᱦᱟᱛᱟᱣᱮᱱ ᱴᱷᱟᱲᱚ ᱜᱚᱴᱟ ᱠᱷᱟᱹᱛᱤᱨ ᱛᱮ ᱟᱭᱢᱟ ᱯᱩᱨᱩᱫᱷᱩᱞ ᱢᱟᱹᱱᱢᱤ ᱠᱚᱠᱚ ᱩᱯᱠᱟᱹᱨᱚᱜᱼᱟ᱾ ᱵᱮᱝᱠ ᱨᱤᱱ ᱠᱟᱹᱢᱤᱭᱟᱹ ᱠᱚ ᱯᱮᱱᱥᱚᱱ ᱦᱳᱞᱰᱟᱨ ᱠᱚ ᱚᱲᱟᱜ ᱨᱮ ᱪᱟᱞᱟᱣ ᱠᱟᱛᱮ ᱟᱨ ᱞᱟᱭᱤᱯᱷ ᱥᱟᱨᱴᱤᱯᱷᱤᱠᱮᱴ ᱠᱚ ᱦᱟᱛᱟᱣ ᱠᱷᱟᱹᱛᱤᱨ 60 ᱴᱟᱠᱟ ᱫᱷᱟᱹᱵᱤᱡ ᱪᱟᱨᱡᱽ ᱞᱟᱜᱟᱜᱼᱟ ᱢᱮᱱᱛᱮ ᱦᱚᱸ ᱥᱚᱨᱠᱟᱨᱤ ᱚᱱᱚᱞ ᱨᱮ ᱞᱟᱹᱭ ᱟᱠᱟᱱᱟ᱾ ᱞᱟᱹᱭ ᱛᱚᱨᱟ ᱜᱟᱱᱚᱜᱼᱟ ᱡᱮ ᱯᱮᱱᱥᱚᱱ ᱱᱚᱵᱷᱮᱢᱵᱚᱨ ᱵᱷᱤᱛᱨᱤ ᱨᱮ ᱚᱱᱟ ᱞᱟᱭᱤᱯᱷ ᱥᱟᱨᱴᱤᱯᱷᱤᱠᱮᱴ ᱡᱚᱢᱟ ᱨᱮᱱᱟᱜ ᱠᱟᱛᱷᱟ ᱫᱚ ᱚᱠᱴᱳᱵᱚᱨ ᱪᱟᱸᱫᱚ ᱨᱮᱱᱟᱜ 24 ᱢᱟᱹᱦᱤᱛ ᱟᱨ ᱱᱚᱵᱷᱮᱢᱵᱚᱨ ᱪᱟᱸᱫᱚ ᱨᱮᱱᱟᱜ 1 ᱢᱟᱹᱦᱤᱛ, 15 ᱢᱟᱹᱦᱤᱛ ᱟᱨ 25 ᱢᱟᱹᱦᱤᱛ ᱦᱤᱞᱚᱜ ᱯᱮᱱᱥᱚᱱ ᱦᱳᱞᱰᱟᱨ ᱠᱚ SMS ᱛᱟᱞᱟ ᱛᱮᱠᱚ ᱵᱟᱲᱟᱭ ᱦᱚᱪᱚ ᱠᱚᱢᱟ ᱢᱮᱱᱛᱮ ᱵᱮᱝᱠ ᱠᱚᱠᱚ ᱦᱩᱠᱩᱢ ᱟᱠᱟᱫ ᱠᱚᱣᱟ᱾ ᱞᱟᱹᱭ ᱛᱚᱨᱟ ᱜᱟᱱᱚᱜᱼᱟ ᱡᱮ ᱡᱟᱦᱟᱸᱭ ᱯᱮᱱᱥᱚᱱ ᱦᱳᱞᱰᱟᱨ ᱚᱱᱟ ᱵᱮᱵᱚᱥᱛᱷᱟ ᱵᱟᱭ ᱦᱟᱛᱟᱣᱟ, ᱚᱱᱟ ᱦᱚᱸ ᱞᱟᱹᱭ ᱥᱚᱫᱚᱨ ᱜᱟᱱᱚᱜᱼᱟ᱾ ᱵᱮᱝᱠ ᱠᱟᱹᱢᱤᱭᱟᱹ ᱠᱚᱣᱟᱜ ᱵᱮᱛᱚᱱ ᱥᱩᱫᱷᱨᱟᱹᱣ ᱨᱮᱱᱟᱜ ᱫᱟᱹᱵᱤ ᱛᱮ ᱦᱚᱦᱚ ᱟᱠᱟᱱ ᱵᱟᱨ ᱢᱟᱦᱟᱨᱤ ᱵᱮᱝᱠ ᱫᱷᱚᱨᱢᱚᱜᱷᱚᱴ ᱠᱷᱟᱹᱛᱤᱨ ᱛᱮᱦᱮᱧ ᱯᱩᱭᱞᱩ ᱢᱟᱦᱟ ᱨᱮ ᱠᱳᱞᱠᱟᱛᱟ ᱜᱷᱟᱞᱚᱜ ᱯᱚᱱᱚᱛ ᱡᱟᱠᱟᱛ ᱨᱮ ᱵᱮᱝᱠ ᱯᱚᱨᱤᱥᱮᱵᱟ ᱫᱚ ᱴᱷᱟᱠᱮᱫ ᱟᱠᱟᱱᱟ᱾ ᱵᱮᱝᱠ ᱫᱷᱚᱨᱢᱚᱜᱷᱚᱴ ᱠᱷᱟᱹᱛᱤᱨ ᱵᱮᱝᱠ ᱠᱷᱚᱱ ᱴᱟᱠᱟ ᱡᱚᱢᱟ, ᱴᱟᱠᱟ ᱨᱟᱠᱟᱵ, ᱪᱮᱠ ᱠᱞᱤᱭᱟᱨᱮᱱᱥ ᱥᱟᱶᱛᱮ ᱨᱤᱱ ᱠᱟᱹᱣᱰᱤ ᱮᱢᱚᱜ ᱜᱷᱟᱞᱚᱜ ᱡᱩᱫᱟᱹ ᱡᱩᱫᱟᱹ ᱴᱚᱴᱷᱟ ᱨᱮ ᱟᱱᱟᱴ ᱥᱤᱨᱡᱟᱹᱣ ᱟᱠᱟᱱᱟ᱾ ᱵᱮᱝᱠ ᱜᱟᱹᱞᱤᱢ ᱠᱚ ᱥᱟᱞᱟᱜ ᱜᱟᱞᱢᱟᱨᱟᱣ ᱵᱮᱨᱛᱷᱟᱭᱮᱱ ᱠᱷᱟᱹᱛᱤᱨ ᱜᱮ ᱟᱨᱮ ᱜᱚᱴᱟᱝ ᱵᱮᱝᱠ ᱤᱭᱩᱱᱤᱭᱚᱱ ᱥᱚᱝᱜᱚᱴᱷᱚᱱ ᱟᱨ United Forum of Bank Union ᱫᱚ ᱫᱷᱚᱨᱢᱚᱜᱷᱚᱴ ᱨᱮᱱᱟᱜ ᱠᱚ ᱴᱷᱟᱲᱚ ᱜᱚᱴᱟ ᱟᱠᱟᱫᱼᱟ᱾ ᱛᱚᱵᱮ ICICI ᱟᱨ HDFC ᱞᱮᱠᱟᱱᱟᱜ ᱵᱮᱥᱚᱨᱠᱟᱨᱤ ᱵᱮᱝᱠ ᱠᱚᱫᱚ ᱡᱷᱤᱡ ᱜᱮᱭᱟ᱾ All India Bank Officer Federation ᱨᱮᱱᱟᱜ ᱯᱚᱱᱚᱛ ᱪᱟᱸᱜᱟ ᱨᱤᱱᱤᱡ ᱢᱟᱬᱛᱮ ᱥᱩᱛᱨᱮᱛ ᱢᱟᱱᱚᱛᱟᱱ ᱥᱚᱧᱡᱚᱭ ᱫᱟᱥ ᱮ ᱞᱟᱹᱭ ᱟᱠᱟᱫᱼᱟ ᱡᱮ ᱱᱤᱛ ᱫᱷᱟᱹᱵᱤᱡ ᱛᱮ ᱵᱮᱝᱠ ᱫᱷᱚᱨᱢᱚᱜᱷᱚᱴ ᱫᱚ ᱥᱟᱭᱠᱟᱲᱟ 100 ᱦᱟᱹᱴᱤᱧ ᱜᱮ ᱥᱚᱯᱷᱚᱞ ᱟᱠᱟᱱᱟ᱾ ᱱᱤᱢᱱᱚ ᱪᱟᱯ ᱚᱠᱠᱷᱚ ᱨᱮᱠᱷᱟ ᱨᱮᱱᱟᱜ ᱚᱨᱥᱚᱝ ᱛᱮ ᱵᱟᱨᱥᱤᱧ ᱫᱷᱩᱨᱤᱭᱟᱹ ᱠᱳᱞᱠᱟᱛᱟ ᱜᱷᱟᱞᱚᱜ ᱫᱚᱠᱷᱤᱱ ᱵᱚᱝᱜᱚ ᱨᱮᱱᱟᱜ ᱟᱭᱢᱟ ᱡᱤᱞᱟᱹ ᱨᱮ ᱥᱮᱨᱢᱟ ᱡᱟᱹᱲᱤ ᱦᱩᱭᱮᱱ ᱛᱟᱭᱚᱢ ᱛᱮᱦᱮᱧ ᱠᱷᱚᱱ ᱥᱮᱨᱢᱟ ᱫᱚ ᱵᱟᱹᱭ ᱵᱟᱹᱭ ᱛᱮ ᱯᱷᱟᱨᱪᱟ ᱤᱫᱤᱜ ᱠᱟᱱᱟ᱾ ᱜᱟᱯᱟ ᱠᱷᱚᱱ ᱟᱨᱦᱚᱸ ᱨᱮᱭᱟᱲ ᱨᱟᱵᱟᱝ ᱵᱟᱲᱦᱟᱣ ᱫᱟᱲᱮᱭᱟᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱯᱟᱦᱴᱟ ᱠᱷᱚᱱ ᱞᱟᱹᱭ ᱟᱠᱟᱱᱟ᱾ ᱵᱟᱸᱠᱩᱲᱟ ᱡᱮᱞᱟ ᱥᱟᱨᱮᱝᱜᱟ ᱛᱷᱟᱱᱟ ᱨᱮᱱᱟᱜ ᱠᱚᱭᱢᱟ ᱦᱟᱹᱨᱭᱟᱹᱲ ᱦᱟᱹᱲᱤ ᱟᱹᱫᱤᱵᱟᱹᱥᱤ ᱜᱟᱶᱛᱟ ᱠᱩᱨᱩᱢᱩᱴᱩ ᱛᱮ ᱛᱚᱸᱜᱮ ᱤᱝᱨᱮᱡᱤ ᱡᱟᱱᱩᱣᱟᱨᱤ ᱪᱟᱸᱫᱚ ᱨᱮᱱᱟᱜ ᱯᱟᱨᱚᱢᱮᱱ 28 ᱢᱟᱹᱦᱤᱛ ᱵᱟᱞᱮ ᱢᱟᱦᱟ ᱢᱮᱱᱮᱠ ᱢᱚᱜᱚᱞᱵᱟᱨ ᱦᱤᱞᱚᱜ ᱢᱤᱫ ᱢᱟᱦᱟᱨᱤ ᱯᱷᱩᱴᱵᱚᱞ ᱠᱷᱮᱞᱚᱰ ᱦᱮᱯᱨᱟᱣ ᱦᱩᱭ ᱥᱟᱹᱛ ᱮᱱᱟ᱾ ᱚᱱᱟ ᱥᱟᱶᱛᱮ ᱮᱱᱦᱤᱞᱚᱜ ᱜᱮ ᱠᱷᱮᱞᱚᱰ ᱰᱟᱹᱦᱤ ᱦᱚᱸᱠᱚ ᱩᱰᱟᱹᱣ ᱥᱟᱹᱜᱩᱱ ᱠᱮᱫᱼᱟ᱾ ᱰᱟᱹᱦᱤ ᱩᱰᱟᱹᱣ ᱨᱮ ᱤᱨᱟᱹᱞ ᱜᱚᱴᱟᱝ ᱜᱟᱶᱛᱟ ᱠᱚ ᱥᱮᱞᱮᱫ ᱞᱮᱱᱟ᱾ ᱯᱷᱟᱭᱱᱟᱞ ᱠᱷᱮᱞᱚᱰ ᱨᱮ ᱟᱥᱱᱟᱠᱤᱭᱟᱹ ᱡᱷᱟᱨᱱᱟ ᱠᱞᱟᱵᱽ ᱫᱚ ᱡᱟᱸᱜᱮ ᱯᱟᱹᱴᱩᱵ ᱦᱚᱨᱟ ᱢᱮᱱᱮᱠ ᱯᱮᱱᱟᱞᱴᱤ ᱥᱩᱴ ᱛᱟᱞᱟᱛᱮ 5-3 ᱜᱳᱞ ᱛᱮ ᱜᱟᱛᱮ ᱜᱟᱫᱮᱞ ᱡᱩᱢᱤᱫ ᱜᱟᱶᱛᱟ ᱯᱟᱹᱦᱩᱲ ᱠᱟᱛᱮ ᱠᱚ ᱡᱤᱛᱠᱟᱹᱨ ᱮᱱᱟ᱾ ᱥᱤᱨᱯᱟᱹ ᱪᱟᱯᱟᱞ ᱟᱠᱷᱲᱟ ᱨᱮ ᱱᱮᱣᱛᱟ ᱯᱮᱲᱟ ᱞᱮᱠᱟᱛᱮ ᱥᱟᱨᱮᱝᱜᱟ ᱯᱚᱧᱪᱟᱭᱮᱛ ᱥᱚᱢᱤᱛᱤ ᱨᱤᱱᱤᱡ ᱥᱚᱵᱷᱟᱯᱚᱛᱤ ᱢᱟᱱᱚᱛᱤᱭᱟᱹ ᱟᱞᱯᱚᱱᱟ ᱞᱳᱦᱟᱨ, ᱥᱟᱨᱮᱝᱜᱟ ᱯᱚᱧᱪᱟᱭᱮᱛ ᱥᱚᱢᱤᱛᱤ ᱨᱤᱱᱤᱡ ᱜᱮ ᱥᱚᱦᱚ ᱥᱚᱵᱷᱟᱯᱚᱛᱤ ᱢᱟᱱᱚᱛᱟᱱ ᱥᱮᱠᱷᱚᱨ ᱨᱟᱣᱩᱛ ᱛᱟᱹᱠᱤᱱ ᱥᱮᱴᱮᱨ ᱠᱤᱱ ᱛᱟᱦᱮᱸ ᱥᱚᱦᱮᱫ ᱠᱚ ᱡᱚᱛᱚ ᱢᱟᱱᱚᱛᱟᱱ ᱠᱩᱱᱟᱹᱨᱟᱢ ᱴᱩᱰᱩ, ᱥᱚᱨᱠᱟᱨ ᱴᱩᱰᱩ, ᱥᱟᱶᱛᱟ ᱴᱩᱰᱩ, ᱢᱚᱝᱜᱚᱞ ᱴᱩᱰᱩ, ᱞᱚᱠᱠᱷᱤᱠᱟᱱᱛᱚ ᱢᱩᱨᱢᱩ, ᱨᱩᱵᱮᱱ ᱢᱩᱨᱢᱩ, ᱜᱩᱱᱚᱫᱷᱚᱨ ᱵᱷᱟᱝᱜᱚᱲ, ᱥᱟᱨᱮᱝᱜᱟ ᱜᱨᱟᱢ ᱯᱚᱧᱪᱟᱭᱮᱛ ᱨᱤᱱᱤᱡ ᱩᱯᱚᱯᱨᱚᱫᱷᱟᱱ ᱢᱟᱱᱚᱛᱟᱱ ᱡᱩᱜᱚᱞ ᱪᱚᱸᱫᱽᱨᱚ ᱦᱟᱸᱥᱫᱟ, ᱡᱚᱛᱚ ᱢᱟᱱᱚᱛᱟᱱ ᱚᱡᱤᱛ ᱴᱩᱰᱩ, ᱜᱚᱝᱜᱟᱨᱟᱢ ᱢᱟᱱᱰᱤ, ᱥᱩᱱᱤᱞ ᱴᱩᱰᱩ, ᱨᱟᱵᱚᱱ ᱴᱩᱰᱩ ᱮᱢᱟᱱ ᱥᱮᱴᱮᱨ ᱠᱚ ᱛᱟᱦᱮᱸ ᱠᱟᱱᱟ ᱢᱮᱱᱛᱮ ᱜᱟᱶᱛᱟ ᱥᱩᱛᱨᱮᱛ ᱢᱟᱱᱚᱛᱟᱱ ᱨᱩᱯᱪᱟᱸᱫᱽ ᱴᱩᱰᱩᱭ ᱵᱟᱲᱟᱭ ᱦᱚᱪᱚ ᱟᱠᱟᱫ ᱞᱮᱭᱟ᱾ ᱱᱤᱣᱡᱤᱞᱮᱱᱰ ᱫᱤᱥᱚᱢ ᱨᱮ ᱦᱩᱭᱩᱜ ᱠᱟᱱ ᱦᱮᱯᱨᱟᱣ ᱨᱮ ᱵᱷᱟᱨᱚᱛ ᱫᱚ 20 ᱳᱵᱷᱟᱨ ᱨᱮᱱᱟᱜ ᱯᱩᱱᱟᱜ T20 cricket ᱠᱷᱮᱞᱳᱰ ᱨᱮ ᱛᱮᱦᱮᱧ ᱱᱤᱣᱡᱤᱞᱮᱱᱰ ᱵᱤᱨᱩᱫᱽ ᱨᱮᱠᱚ ᱡᱤᱛᱠᱟᱹᱨ ᱮᱱᱟ᱾ 20 ᱳᱵᱷᱟᱨ ᱨᱮ ᱵᱷᱟᱨᱚᱛᱟᱜ 8 ᱣᱤᱠᱮᱴ ᱯᱩᱪᱩᱡ 165 ᱨᱟᱱ ᱡᱚᱵᱟᱵ ᱨᱮ ᱱᱤᱣᱡᱤᱞᱮᱱᱰ ᱦᱚᱸ 20 ᱳᱵᱷᱟᱨ ᱨᱮ 7 ᱣᱤᱠᱮᱴ ᱯᱩᱪᱩᱡ 165 ᱜᱮᱠᱚ ᱨᱟᱱ ᱠᱮᱜᱼᱟ᱾ ᱥᱩᱯᱟᱨ ᱳᱵᱷᱟᱨ ᱨᱮ ᱵᱷᱟᱨᱚᱛ ᱫᱚᱭ ᱡᱤᱛᱠᱟᱹᱨ ᱮᱱᱟ᱾ ᱞᱟᱹᱭ ᱛᱚᱨᱟ ᱜᱟᱱᱚᱜᱼᱟ ᱡᱮ ᱢᱚᱬᱮ ᱟᱨ ᱢᱩᱪᱟᱹᱫ T20 ᱠᱷᱮᱞᱳᱰ ᱫᱚ ᱫᱟᱨᱟᱭ ᱠᱟᱱ ᱥᱤᱸᱜᱮ ᱢᱟᱦᱟ ᱢᱮᱱᱮᱠ ᱨᱳᱵᱵᱟᱨ ᱦᱤᱞᱳᱜ ᱦᱩᱭᱩᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱞᱟᱜᱽᱲᱮ ᱥᱮᱨᱮᱧ᱾ ᱥᱮᱨᱮᱧ ᱮᱫᱟᱭ ᱞᱚᱠᱠᱷᱤᱨᱟᱢ ᱢᱩᱨᱢᱩ᱾ ᱦᱚᱦᱚ ᱠᱮᱭᱟᱢ ᱱᱟᱢᱟᱞ ᱡᱟᱢᱟᱞ, ᱠᱟᱛᱷᱟ ᱵᱟᱹᱵᱩ ᱟᱸᱡᱚᱢ ᱢᱮ᱾ ᱦᱚᱦᱚ ᱠᱮᱭᱟᱢ ᱱᱟᱢᱟᱞ ᱡᱟᱢᱟᱞ, ᱢᱟᱱᱟ ᱠᱟᱛᱷᱟ ᱟᱸᱡᱚᱢ ᱢᱮ᱾ ᱥᱩᱠᱮᱢ ᱡᱚᱢᱟ ᱦᱟᱯᱮᱱ ᱵᱤᱫᱟᱹᱞ ᱚᱞᱚᱜ ᱥᱮᱱᱚᱜ ᱢᱮ᱾ ᱵᱟᱹᱵᱩ ᱥᱩᱠᱮᱢ ᱡᱚᱢᱟ ᱦᱟᱯᱮᱱ ᱵᱤᱫᱟᱹᱞ ᱚᱞᱚᱜ ᱥᱮᱱᱚᱜ ᱢᱮ᱾ ᱧᱩᱭᱟᱢ ᱱᱤᱥᱟᱹ ᱟᱫᱟᱢ ᱫᱤᱥᱟᱹ, ᱡᱚᱛᱚ ᱜᱮᱠᱚ ᱵᱮᱡᱟᱨᱟᱢ᱾ ᱧᱩᱭᱟᱢ ᱱᱤᱥᱟᱹ ᱟᱫᱟᱢ ᱫᱤᱥᱟᱹ, ᱡᱚᱛᱚ ᱜᱮᱠᱚ ᱵᱮᱡᱟᱨᱟᱢ᱾ ᱟᱫᱷᱟ ᱨᱮᱜᱮ ᱦᱚᱲᱢᱚ ᱱᱚᱣᱟ ᱟᱡᱟᱨ ᱵᱮᱢᱟᱨᱟᱢ᱾ ᱵᱟᱹᱵᱩ ᱟᱫᱷᱟ ᱨᱮᱜᱮ ᱦᱚᱲᱢᱚ ᱱᱚᱣᱟ ᱟᱡᱟᱨ ᱵᱮᱢᱟᱨᱟᱢ᱾ ᱠᱮᱭᱟᱢ ᱱᱟᱢᱟᱞ ᱡᱟᱢᱟᱞ ᱢᱟᱱᱟ ᱠᱟᱛᱷᱟ ᱟᱸᱡᱚᱢ ᱢᱮ᱾ ᱦᱚᱦᱚ ᱠᱮᱭᱟᱢ ᱱᱟᱢᱟᱞ ᱡᱟᱢᱟᱞ ᱢᱟᱱᱟ ᱠᱟᱛᱷᱟ ᱟᱸᱡᱚᱢ ᱢᱮ᱾ ᱥᱩᱠᱮᱢ ᱡᱚᱢᱟ ᱦᱟᱯᱮᱱ ᱵᱤᱫᱟᱹᱞ ᱞᱚᱞᱚ ᱥᱮᱱᱚᱜ ᱢᱮ᱾ ᱵᱟᱹᱵᱩ ᱥᱩᱠᱮᱢ ᱡᱚᱢᱟ ᱦᱟᱯᱮᱱ ᱵᱤᱫᱟᱹᱞ ᱞᱚᱞᱚ ᱥᱮᱱᱚᱜ ᱢᱮ᱾ ᱧᱩᱭᱟᱢ ᱱᱤᱥᱟᱹ ᱟᱫᱟᱢ ᱫᱤᱥᱟᱹ ᱡᱚᱛᱚ ᱜᱮᱠᱚ ᱵᱮᱡᱟᱨᱟ᱾ ᱧᱩᱭᱟᱢ ᱱᱤᱥᱟᱹ ᱟᱫᱟᱢ ᱫᱤᱥᱟᱹ ᱡᱚᱛᱚ ᱜᱮᱠᱚ ᱵᱮᱡᱟᱨᱟ᱾ ᱟᱫᱷᱟ ᱨᱮᱜᱮ ᱦᱚᱲᱢᱚ ᱱᱚᱣᱟ ᱟᱡᱟᱨ ᱵᱮᱢᱟᱨᱟ᱾ ᱵᱟᱹᱵᱩ ᱟᱫᱷᱟ ᱨᱮᱜᱮ ᱦᱚᱲᱢᱚ ᱱᱚᱣᱟ ᱟᱡᱟᱨ ᱵᱮᱢᱟᱨᱟ᱾ ᱦᱚᱦᱚ ᱠᱮᱭᱟᱢ ᱱᱟᱢᱟᱞ ᱡᱟᱢᱟᱞ ᱢᱟᱱᱟ ᱠᱟᱛᱷᱟ ᱟᱸᱡᱚᱢ ᱢᱮ᱾ ᱦᱚᱦᱚ ᱠᱮᱭᱟᱢ ᱱᱟᱢᱟᱞ ᱡᱟᱢᱟᱞ ᱢᱟᱱᱟ ᱠᱟᱛᱷᱟ ᱟᱸᱡᱚᱢ ᱢᱮ᱾ ᱥᱩᱠᱮᱢ ᱡᱚᱢᱟ ᱦᱟᱯᱮᱱ ᱵᱤᱫᱟᱹᱞ ᱞᱚᱞᱚ ᱥᱮᱱᱚᱜ ᱢᱮ᱾ ᱵᱟᱹᱵᱩ ᱥᱩᱠᱮᱢ ᱡᱚᱢᱟ ᱦᱟᱯᱮᱱ ᱵᱤᱫᱟᱹᱞ ᱞᱚᱞᱚ ᱥᱮᱱᱚᱜ ᱢᱮ᱾ ᱧᱩᱭᱟᱢ ᱱᱤᱥᱟᱹ ᱟᱫᱟᱢ ᱫᱤᱥᱟᱹ ᱡᱚᱛᱚ ᱜᱮᱠᱚ ᱵᱮᱡᱟᱨᱟ᱾ ᱧᱩᱭᱟᱢ ᱱᱤᱥᱟᱹ ᱟᱫᱟᱢ ᱫᱤᱥᱟᱹ ᱡᱚᱛᱚ ᱜᱮᱠᱚ ᱵᱮᱡᱟᱨᱟ᱾ ᱟᱫᱷᱟ ᱨᱮᱜᱮ ᱦᱚᱲᱢᱚ ᱱᱚᱣᱟ ᱟᱡᱟᱨ ᱵᱮᱢᱟᱨᱟ᱾ ᱵᱟᱹᱵᱩ ᱟᱫᱷᱟ ᱨᱮᱜᱮ ᱦᱚᱲᱢᱚ ᱱᱚᱣᱟ ᱟᱡᱟᱨ ᱵᱮᱢᱟᱨᱟ᱾ ᱵᱟᱹᱵᱩ ᱟᱫᱷᱟ ᱨᱮᱜᱮ ᱦᱚᱲᱢᱚ ᱱᱚᱣᱟ ᱟᱡᱟᱨ ᱵᱮᱢᱟᱨᱟ᱾ ᱵᱟᱹᱵᱩ ᱟᱫᱷᱟ ᱨᱮᱜᱮ᱾ ᱞᱟᱜᱽᱲᱮ ᱥᱮᱨᱮᱧ ᱯᱮ ᱟᱸᱡᱚᱢ ᱠᱮᱫᱟ, ᱥᱮᱨᱮᱧ ᱠᱮᱫᱟᱭ ᱞᱚᱠᱠᱷᱤᱨᱟᱢ ᱢᱩᱨᱢᱩ᱾ ᱱᱤᱛᱚᱜ ᱫᱚᱯᱮ ᱟᱸᱡᱚᱢᱟ ᱠᱟᱞᱤᱪᱚᱨᱚᱱ ᱦᱮᱢᱵᱨᱚᱢ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱢᱮᱱᱟᱭᱟ ᱵᱤᱱᱚᱭ ᱢᱩᱨᱢᱩ᱾ ᱛᱮᱦᱮᱧ ᱨᱤᱱᱤᱡ ᱯᱮᱲᱟ ᱦᱤᱸᱥ ᱨᱮ ᱛᱮᱦᱮᱧ ᱫᱚ ᱱᱮᱣᱛᱟ ᱦᱩᱭ ᱠᱟᱱᱟ ᱢᱤᱫ ᱪᱤᱛᱟᱹᱨ ᱟᱸᱠᱟᱣᱤᱡ ᱢᱟᱱᱚᱛᱟᱱ ᱠᱟᱞᱤᱪᱚᱨᱚᱱ ᱦᱮᱢᱵᱽᱨᱚᱢ᱾ ᱦᱮᱢᱵᱽᱨᱚᱢ ᱜᱚᱢᱠᱮ, ᱫᱮ ᱡᱚᱦᱟᱨ᱾ ᱤᱧ ᱦᱚᱸ ᱡᱚᱦᱟᱨᱤᱧ ᱪᱟᱞ ᱟᱠᱚ ᱠᱟᱱᱟ᱾ ᱜᱚᱢᱠᱮ, ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱫᱚ ᱦᱩᱜᱽᱞᱤ ᱡᱮᱞᱟ ᱨᱮᱱᱟᱜ ᱯᱟᱺᱰᱩᱣᱟᱹ ᱛᱷᱟᱱᱟ ᱨᱮ ᱥᱤᱢᱞᱟᱜᱚᱲ ᱯᱳᱥᱴ ᱚᱯᱷᱤᱥ ᱟᱨ ᱪᱟᱯᱟᱴᱤ ᱟᱹᱛᱩ ᱨᱮ ᱤᱧᱟᱹᱜ ᱚᱲᱟᱜ ᱫᱚ᱾ ᱚᱸᱰᱮ ᱜᱮ ᱤᱧᱟᱹᱜ ᱡᱚᱱᱢᱚ ᱫᱚ᱾ ᱛᱤᱱ ᱫᱤᱱ ᱫᱷᱩᱨᱤᱭᱟᱹ ᱪᱤᱛᱟᱹᱨᱮᱢ ᱟᱸᱠᱟᱣ ᱮᱫᱟ? ᱪᱤᱛᱟᱹᱨ ᱫᱚ ᱡᱚᱠᱷᱚᱱ ᱜᱮ ᱵᱩᱡᱷᱟᱹᱣ ᱤᱧ ᱥᱮᱬᱟ ᱟᱠᱟᱫᱟ, ᱩᱱ ᱠᱷᱚᱱ ᱜᱮ ᱪᱤᱛᱟᱹᱨ ᱟᱸᱠᱟᱣ ᱫᱚᱧ ᱮᱦᱚᱵ ᱟᱠᱟᱫᱟ᱾ ᱚᱠᱟᱨᱮᱢ ᱥᱮᱬᱟ ᱟᱠᱟᱫᱟ? ᱮᱛᱚᱦᱚᱵ ᱨᱮᱫᱚ ᱱᱤᱡᱮ ᱱᱤᱡᱮ ᱜᱮ ᱯᱩᱛᱷᱤ ᱠᱚ ᱧᱮᱞ ᱠᱟᱛᱮ ᱜᱤᱧ ᱥᱮᱬᱟ ᱟᱠᱟᱫᱟ᱾ ᱢᱮᱱᱠᱷᱟᱱ ᱡᱚᱠᱷᱚᱱ ᱤᱧ ᱢᱟᱫᱽᱫᱷᱚᱢᱤᱠ, ᱩᱪᱪᱚ ᱢᱟᱫᱽᱫᱷᱚᱢᱤᱠ ᱤᱧ ᱯᱟᱥ ᱠᱮᱫᱟ, ᱤᱱᱟᱹ ᱛᱟᱭᱱᱚᱢ ᱢᱤᱫᱴᱟᱝ ᱢᱟᱦᱟᱥᱚᱭ ᱤᱧᱟᱹᱜ ᱪᱤᱛᱟᱹᱨ ᱠᱚ ᱧᱮᱞ ᱠᱟᱛᱮ ᱟᱫᱚᱭ ᱢᱤᱛᱟᱹᱧ ᱠᱟᱱᱟ ᱡᱮ, "ᱵᱟᱹᱵᱩ, ᱟᱢ ᱪᱤᱛᱟᱹᱨ ᱟᱸᱠᱟᱣ ᱮᱢ ᱥᱮᱬᱟᱭᱟ?" ᱟᱫᱚᱧ ᱞᱟᱹᱭᱟᱹᱧ, "ᱦᱮᱸᱧ ᱥᱮᱬᱟᱭᱟ᱾" ᱟᱫᱚ ᱞᱟᱹᱭᱫᱟᱭ, "ᱛᱟᱦᱚᱞᱮ ᱵᱤᱥᱥᱚ ᱵᱷᱟᱨᱚᱛᱤ ᱨᱮᱢ ᱪᱟᱞᱟᱜᱼᱟ?" ᱦᱮᱸ, ᱵᱤᱥᱥᱚ ᱵᱷᱟᱨᱚᱛᱤᱧ ᱪᱟᱞᱟᱜᱼᱟ᱾ ᱟᱫᱚ ᱞᱟᱹᱭᱫᱟᱭ, "ᱴᱷᱤᱠ ᱟᱪᱷᱮ, ᱛᱟᱦᱚᱞᱮ ᱚᱸᱰᱮ ᱜᱤᱧ ᱵᱷᱮᱡᱟ ᱢᱮᱭᱟ ᱟᱨ ᱵᱷᱚᱨᱛᱤᱜ ᱢᱮ᱾" ᱟᱫᱚ ᱩᱱᱤ ᱵᱤᱥᱥᱚ ᱵᱷᱟᱨᱚᱛᱤ ᱥᱟᱱᱛᱤᱱᱤᱠᱮᱛᱚᱱ ᱨᱮ ᱤᱧ ᱫᱚᱭ ᱠᱳᱞ ᱠᱤᱫᱤᱧᱟ᱾ ᱚᱸᱰᱮ ᱜᱮ ᱛᱟᱨᱯᱚᱨᱮᱢ ᱥᱮᱬᱟ ᱠᱮᱫᱟ᱾ ᱦᱮᱸ, ᱟᱫᱚ ᱚᱸᱰᱮ ᱜᱮ 1981 ᱥᱟᱞ ᱠᱚᱨᱮᱧ ᱥᱮᱬᱟ ᱟᱠᱟᱫᱟ᱾ ᱟᱪᱪᱷᱟ, ᱱᱤᱛᱚᱜ ᱫᱚ ᱛᱟᱦᱚᱞᱮ ᱪᱮᱫ ᱮᱢ ᱪᱤᱠᱟᱹᱭᱮᱫᱟ? ᱮᱛᱚᱦᱚᱵ ᱨᱮᱫᱚ 1981 ᱥᱟᱞ ᱨᱮ ᱠᱚᱞᱟ ᱵᱷᱚᱵᱚᱱ ᱵᱤᱥᱥᱚ ᱵᱷᱟᱨᱚᱛᱤ ᱠᱷᱚᱱ ᱵᱤ ᱯᱷᱟᱭᱤᱱ, ᱢᱟᱱᱮ ᱜᱨᱮᱡᱩᱭᱮᱥᱚᱱ, ᱟᱨ 1986-87, ᱱᱚᱣᱟ 2 ᱥᱮᱨᱢᱟ ᱫᱚ ᱢᱟᱥᱴᱟᱨ ᱰᱤᱜᱽᱨᱤᱧ ᱠᱚᱢᱯᱞᱤᱴ ᱟᱠᱟᱫᱟ᱾ ᱤᱱᱟᱹ ᱛᱟᱭᱱᱚᱢ ᱜᱮ 88 ᱨᱮᱫᱚ ᱵᱟᱹᱧ ᱠᱟᱹᱢᱤ ᱟᱠᱟᱫᱟ, ᱪᱟᱹᱠᱨᱤ ᱦᱚᱸ ᱵᱟᱹᱧ ᱪᱟᱹᱠᱨᱤ ᱟᱠᱟᱫᱟ᱾ 89 ᱥᱟᱞ ᱨᱮ ᱡᱚᱠᱷᱚᱱ ᱵᱤᱥᱥᱚ ᱵᱷᱟᱨᱚᱛᱤ ᱯᱟᱴᱷᱚ ᱵᱷᱚᱵᱚᱱ ᱟᱥᱨᱚᱢ ᱵᱤᱫᱽᱫᱟᱞᱚᱭ ᱨᱮ ᱢᱟᱪᱮᱫ ᱞᱮᱠᱟᱛᱮ ᱱᱚᱣᱟ ᱯᱳᱥᱴ ᱚᱰᱚᱠ ᱮᱱᱟ, ᱩᱱᱨᱮ ᱱᱚᱣᱟ ᱯᱳᱥᱴ ᱤᱧ ᱮᱯᱞᱟᱭ ᱠᱮᱫᱟ᱾ ᱟᱫᱚ ᱪᱟᱹᱠᱨᱤ ᱦᱚᱸᱧ ᱧᱟᱢ ᱠᱮᱫᱟ᱾ ᱟᱪᱪᱷᱟ᱾ ᱟᱫᱚ ᱱᱤᱛ ᱫᱷᱟᱹᱵᱤᱡ ᱚᱸᱰᱮ ᱜᱮ ᱵᱚᱦᱟᱞ ᱢᱮᱱᱟᱜ ᱵᱚᱦᱟᱞ ᱢᱤᱱᱟᱹᱧᱟ᱾ ᱪᱮᱫ ᱪᱮᱫ ᱠᱚᱢ ᱟᱸᱠᱟᱣᱟ? ᱟᱸᱠᱟᱣ ᱨᱮᱱᱟᱜ ᱫᱚ ᱠᱳᱱᱳ ᱱᱤᱨᱫᱤᱥᱴᱚ ᱥᱮ ᱱᱚᱣᱟ ᱜᱮ ᱟᱸᱠᱟᱣ ᱦᱩᱭᱩᱜᱼᱟ, ᱚᱱᱟ ᱫᱚ ᱵᱟᱝ ᱠᱟᱱᱟ᱾ ᱫᱷᱟᱹᱨᱛᱤ ᱨᱮ ᱡᱟ ᱢᱮᱱᱟᱜᱼᱟ, ᱢᱮᱫ ᱥᱟᱢᱟᱝ ᱨᱮ ᱡᱟᱢ ᱧᱮᱞ ᱧᱟᱢ ᱮᱫᱟ, ᱡᱷᱚᱛᱚ ᱜᱮ ᱟᱸᱠᱟᱣ ᱨᱮᱱᱟᱜ ᱡᱤᱱᱤᱥ ᱠᱟᱱᱟ᱾ ᱢᱮᱱᱠᱷᱟᱱ ᱚᱱᱟ ᱥᱟᱡᱟᱣ ᱜᱮ ᱟᱥᱚᱞ ᱡᱤᱱᱤᱥ᱾ ᱫᱷᱟᱹᱨᱛᱤ ᱨᱮ ᱡᱟᱢ ᱧᱮᱞ ᱮᱫᱟ, ᱥᱤᱢ, ᱥᱩᱠᱨᱤ, ᱢᱮᱨᱚᱢ, ᱱᱩᱠᱩ ᱡᱟ ᱜᱮᱢ ᱧᱮᱞᱮᱫ ᱠᱚᱣᱟ, ᱡᱷᱚᱛᱚ ᱜᱮ ᱟᱸᱠᱟᱣ ᱦᱩᱭᱩᱜᱼᱟ᱾ ᱟᱨ ᱩᱱᱠᱩ ᱫᱚ ᱥᱟᱡᱟᱣ ᱦᱩᱭᱩᱜᱼᱟ᱾ ᱟᱨ ᱚᱱᱟ ᱥᱟᱡᱟᱣ ᱨᱮ ᱡᱩᱫᱤ ᱵᱮᱥ ᱴᱷᱤᱠᱮᱢ ᱥᱟᱡᱟᱣ ᱫᱟᱲᱮᱭᱟᱜ ᱠᱷᱟᱱ, ᱛᱟᱦᱚᱞᱮ ᱡᱟᱦᱟᱸᱭ ᱪᱤᱛᱟᱹᱨ ᱠᱚ ᱧᱮᱞᱟ, ᱩᱱᱠᱩ ᱡᱚᱠᱷᱚᱱ ᱚᱱᱟ ᱪᱤᱛᱟᱹᱨ ᱠᱚ ᱧᱮᱞᱟ, ᱨᱟᱹᱥᱠᱟᱹ ᱡᱚᱠᱷᱚᱱ ᱠᱚ ᱵᱩᱡᱷᱟᱹᱣᱟ, ᱩᱱ ᱨᱮᱜᱮ ᱵᱩᱡᱷᱟᱹᱣ ᱦᱩᱭᱩᱜ ᱛᱟᱢᱟ, ᱦᱮᱸ, ᱟᱢ ᱫᱚ ᱪᱤᱛᱟᱹᱨ ᱟᱸᱠᱟᱣ ᱵᱮᱥ ᱴᱷᱤᱠᱮᱢ ᱫᱟᱲᱮᱭᱟᱜ ᱠᱟᱱᱟ᱾ ᱟᱪᱪᱷᱟ ᱜᱚᱢᱠᱮ, ᱣᱟᱴᱟᱨ ᱠᱟᱞᱟᱨ ᱥᱮ ᱚᱭᱮᱞ ᱯᱮᱱᱴᱤᱝ ᱚᱠᱟᱴᱟᱜ ᱮᱢ ᱠᱚᱨᱟᱣᱟ? ᱮᱛᱚᱦᱚᱵ ᱨᱮᱫᱚ ᱣᱟᱴᱟᱨ ᱠᱟᱞᱟᱨ ᱛᱮᱜᱮᱧ ᱵᱮᱱᱟᱣᱮᱫ ᱛᱟᱦᱮᱸᱫ, ᱢᱮᱱᱠᱷᱟᱱ ᱚᱭᱮᱞ ᱛᱮᱦᱚᱸᱧ ᱵᱮᱱᱟᱣ ᱟᱠᱟᱫᱟ᱾ ᱚᱭᱮᱞ ᱠᱟᱞᱟᱨ ᱫᱚ ᱟᱵᱚ ᱱᱚᱣᱟ ᱵᱷᱟᱨᱚᱛ ᱫᱤᱥᱚᱢ ᱨᱮᱱᱟᱜ ᱟᱵᱚᱦᱟᱣᱟ ᱥᱮ ᱚᱭᱮᱫᱟᱨ ᱨᱮ ᱵᱟᱝ ᱴᱤᱠᱟᱹᱜᱼᱟ, ᱠᱟᱨᱚᱱ ᱚᱱᱟ ᱫᱚ ᱚᱭᱮᱫᱟᱨ ᱫᱚ ᱠᱟᱹᱴᱤᱡ ᱰᱮᱢᱯ ᱜᱮᱭᱟ᱾ ᱚᱱᱟ ᱛᱮᱜᱮ ᱟᱹᱰᱤ ᱞᱚᱜᱚᱱ ᱚᱭᱮᱞ ᱠᱟᱞᱟᱨ ᱫᱚ ᱱᱚᱥᱴᱚ ᱜᱚᱫᱚᱜᱼᱟ᱾ ᱚᱱᱟ ᱛᱮᱜᱮ ᱚᱱᱟ ᱵᱟᱫ ᱠᱟᱛᱮ, ᱚᱱᱟ ᱵᱟᱹᱜᱤ ᱠᱟᱛᱮ ᱤᱧ ᱫᱚ ᱣᱟᱴᱟᱨ ᱠᱟᱞᱟᱨ ᱛᱮᱜᱮ ᱰᱷᱮᱨ ᱫᱚ ᱪᱷᱚᱵᱤᱧ ᱟᱸᱠᱟᱣ ᱜᱮᱭᱟ᱾ ᱱᱤᱛᱚᱜ ᱫᱚ ᱛᱟᱦᱞᱮ ᱣᱟᱴᱟᱨ ᱠᱟᱞᱟᱨ ᱛᱮᱜᱮ ᱪᱷᱚᱵᱤ ᱠᱚᱫᱚᱢ ᱟᱸᱠᱟᱣᱟ? ᱣᱟᱴᱟᱨ ᱠᱟᱞᱟᱨ ᱛᱮᱜᱮᱧ ᱟᱸᱠᱟᱣᱟ᱾ ᱟᱪᱪᱷᱟ, ᱩᱱᱩᱫᱩᱜ ᱥᱮ ᱮᱠᱡᱤᱵᱤᱥᱚᱱ ᱠᱚᱢ ᱠᱚᱨᱟᱣ ᱠᱟᱫᱟ ᱥᱮ ᱵᱟᱝ? ᱦᱮᱸᱧ ᱠᱚᱨᱟᱣ ᱠᱟᱫᱟ᱾ ᱚᱠᱟ ᱠᱚᱨᱮ? ᱠᱳᱞᱠᱟᱛᱟ ᱨᱮ, ᱵᱤᱲᱞᱟ ᱮᱠᱟᱰᱮᱢᱤ ᱨᱮ, ᱮᱠᱟᱰᱮᱢᱤ ᱚᱯᱷ ᱯᱷᱟᱭᱤᱱ ᱟᱨᱴᱥ ᱨᱮ ᱮᱠᱡᱤᱵᱤᱥᱚᱱ ᱤᱧ ᱠᱚᱨᱟᱣ ᱠᱟᱫᱟ᱾ ᱪᱤᱛᱟᱹᱨ ᱠᱚᱢ ᱟᱠᱷᱨᱤᱧᱟ ᱥᱮ ᱵᱟᱝ? ᱟᱠᱷᱨᱤᱧ ᱫᱚᱧ ᱟᱠᱷᱨᱤᱧᱟ᱾ ᱚᱠᱚᱭ ᱠᱩᱥᱤᱭᱟᱜᱼᱟ, ᱩᱱᱤ ᱦᱚᱧ ᱮᱢᱟᱭ ᱜᱮᱭᱟ, ᱟᱠᱷᱨᱤᱧ ᱜᱤᱭᱟᱹᱧ᱾ ᱟᱨ ᱟᱠᱷᱨᱤᱧ ᱟᱠᱟᱫᱟᱹᱧ᱾ ᱵᱤᱲᱞᱟ ᱮᱠᱟᱰᱮᱢᱤ ᱢᱤᱫ ᱫᱷᱟᱣ ᱤᱧᱮ ᱱᱮᱣᱛᱟ ᱞᱤᱫᱤᱧᱟ ᱮᱠᱡᱤᱵᱤᱥᱚᱱ ᱞᱟᱹᱜᱤᱫ᱾ ᱟᱫᱚ ᱚᱱᱟ ᱮᱠᱡᱤᱵᱤᱥᱚᱱ ᱨᱮ ᱤᱧᱟᱹᱜ ᱢᱤᱫᱴᱮᱱ ᱪᱤᱛᱟᱹᱨ ᱟᱹᱰᱤ ᱠᱩᱥᱤᱭᱟᱜ ᱛᱟᱦᱮᱸᱫ᱾ ᱟᱫᱚ ᱢᱮᱛᱟ ᱫᱤᱧᱟ, "ᱱᱚᱣᱟ ᱪᱷᱚᱵᱤᱢ ᱟᱹᱠᱷᱨᱤᱧᱟ?" ᱟᱫᱚᱧ ᱞᱟᱹᱭ, "ᱦᱮᱸᱧ ᱟᱹᱠᱷᱨᱤᱧᱟ᱾" ᱟᱫᱚᱧ ᱟᱹᱠᱷᱨᱤᱧ ᱠᱮᱫᱟ᱾ ᱟᱫᱚ ᱩᱱᱠᱩ ᱴᱷᱮᱱ ᱚᱱᱟ ᱪᱤᱛᱟᱹᱨ ᱫᱚ ᱱᱤᱛ ᱫᱷᱟᱹᱵᱤᱡ ᱦᱚᱸ ᱢᱮᱱᱟᱜ ᱜᱮᱭᱟ᱾ ᱟᱪᱪᱷᱟ, ᱛᱟᱦᱞᱮ ᱪᱤᱛᱟᱹᱨ ᱡᱮ ᱱᱚᱜᱼᱚᱭ ᱮᱢ ᱟᱹᱠᱷᱨᱤᱧ ᱮᱫᱟ, ᱚᱱᱟ ᱨᱮᱭᱟᱜ ᱫᱟᱢ ᱥᱮ ᱜᱚᱱᱚᱝ ᱫᱚ ᱪᱮᱫ ᱞᱮᱠᱟᱢ ᱦᱟᱛᱟᱣᱟ? ᱥᱮᱫᱟᱭ ᱫᱚ ᱥᱮ ᱯᱟᱹᱦᱤᱞ ᱫᱚ ᱚᱱᱟ ᱪᱤᱛᱟᱹᱨ ᱨᱮᱱᱟᱜ ᱜᱚᱱᱚᱝ ᱛᱤᱱᱟᱹᱜ ᱦᱩᱭ ᱫᱟᱲᱮᱭᱟᱜᱼᱟ, ᱚᱱᱟ ᱫᱷᱟᱨᱚᱱᱟ ᱥᱮ ᱟᱱᱫᱟᱡᱽ ᱫᱚ ᱵᱟᱝ ᱛᱟᱦᱮᱸ ᱞᱮᱱᱟ᱾ ᱢᱮᱱᱠᱷᱟᱱ 1-2 ᱦᱟᱡᱟᱨ ᱴᱟᱠᱟ ᱠᱚ ᱮᱢ ᱠᱟᱣᱫᱤᱧᱟ, ᱚᱱᱟ ᱛᱮᱜᱮᱧ ᱟᱹᱠᱷᱨᱤᱧ ᱟᱠᱟᱫᱟ᱾ ᱪᱤᱛᱟᱹᱨ ᱨᱮᱱᱟᱜ ᱡᱮ ᱩᱱᱟᱹᱜ ᱫᱟᱢ ᱦᱩᱭ ᱫᱟᱲᱮᱭᱟᱜᱼᱟ, ᱚᱱᱟ ᱫᱚ ᱱᱮᱛᱟᱨᱤᱧ ᱵᱩᱡᱷᱟᱹᱣ ᱮᱫᱟ᱾ ᱯᱟᱹᱦᱤᱞ ᱫᱚ ᱵᱟᱲᱟᱭ ᱵᱟᱝ ᱛᱟᱦᱮᱸ ᱞᱮᱱᱟ᱾ ᱯᱚᱛᱚᱵ ᱨᱮᱭᱟᱜ ᱢᱚᱞᱟᱴ ᱪᱤᱛᱟᱹᱨ ᱠᱚᱢ ᱟᱸᱠᱟᱣ ᱜᱮᱭᱟ ᱥᱮ ᱵᱟᱝ? ᱯᱚᱛᱚᱵ ᱨᱮᱱᱟᱜ ᱢᱚᱞᱟᱴ ᱪᱤᱛᱟᱹᱨ ᱫᱚ ᱟᱹᱰᱤ ᱜᱟᱱᱤᱧ ᱟᱸᱠᱟᱣ ᱟᱠᱟᱫᱟ, ᱞᱟᱹᱭᱛᱮ ᱵᱟᱝ ᱢᱩᱪᱟᱹᱫᱚᱜᱼᱟ᱾ ᱟᱪᱪᱷᱟ, ᱦᱮᱢᱵᱨᱚᱢ ᱜᱚᱢᱠᱮ, ᱞᱟᱹᱭ ᱟᱞᱮ ᱢᱮ, ᱥᱤᱨᱯᱟᱹ ᱠᱚᱫᱚᱢ ᱧᱟᱢ ᱟᱠᱟᱫᱟ ᱥᱮ ᱵᱟᱝ? ᱥᱤᱨᱯᱟᱹ ᱫᱚᱧ ᱧᱟᱢ ᱟᱠᱟᱫᱟ 2006-7 ᱱᱚᱜᱼᱚᱱᱟ ᱚᱠᱛᱚ ᱨᱮ᱾ ᱩᱱ ᱚᱠᱛᱚ ᱫᱚ ᱵᱩᱫᱽᱫᱷᱚᱫᱮᱵ ᱵᱷᱚᱴᱴᱟᱪᱟᱨᱡᱚ ᱢᱩᱠᱠᱷᱚᱢᱚᱱᱛᱨᱤ ᱛᱟᱦᱮᱸ ᱞᱮᱱᱟ᱾ ᱩᱱᱤᱭᱟᱜ ᱛᱤ ᱛᱮ ᱜᱩᱱᱤᱡᱚᱱ ᱥᱤᱨᱯᱟᱹ ᱫᱚ ᱮᱢ ᱠᱟᱛᱮ ᱮ ᱥᱟᱨᱦᱟᱣ ᱟᱠᱟᱫᱤᱧᱟ᱾ ᱟᱪᱪᱷᱟ, ᱪᱤᱛᱟᱹᱨ ᱟᱸᱠᱟᱣ ᱠᱤ ᱯᱮᱥᱟ ᱦᱤᱥᱟᱹᱵ ᱛᱮ ᱦᱟᱛᱟᱣ ᱜᱟᱱᱚᱜᱼᱟ? ᱪᱤᱛᱟᱹᱨ ᱟᱸᱠᱟᱣ ᱫᱚ ᱯᱮᱥᱟ ᱦᱤᱥᱟᱹᱵ ᱛᱮᱜᱮ ᱦᱟᱛᱟᱣ ᱜᱟᱱᱚᱜᱼᱟ, ᱢᱮᱱᱠᱷᱟᱱ ᱚᱱᱟ ᱫᱚ ᱡᱟᱦᱟᱸᱭ ᱪᱤᱛᱟᱹᱨᱮ ᱟᱸᱠᱟᱣᱟ, ᱡᱟᱦᱟᱸᱭ ᱥᱤᱞᱯᱤ ᱥᱮ ᱪᱤᱛᱟᱹᱨ ᱠᱟᱹᱨᱤᱜᱚᱞ, ᱚᱱᱟ ᱨᱮᱜᱮ ᱰᱩᱵᱩᱡ ᱛᱟᱦᱮᱱ ᱦᱩᱭᱩᱜ ᱛᱟᱭᱟ᱾ ᱮᱠᱮᱱ ᱪᱮᱛᱟᱱ ᱪᱮᱛᱟᱱᱤᱧ ᱟᱸᱠᱟᱣ ᱠᱮᱫᱟ, ᱡᱮᱢᱚᱱ ᱚᱱᱩᱠᱚᱨᱚᱱ ᱠᱚ ᱢᱮᱛᱟᱜ ᱠᱟᱱᱟ, ᱪᱮᱛᱟᱱᱤᱧ ᱧᱮᱞ ᱠᱮᱫᱟᱧ, ᱟᱸᱠᱟᱣ ᱠᱮᱫᱟ, ᱚᱱᱟ ᱫᱚ ᱚᱱᱩᱠᱚᱨᱚᱱ᱾ ᱟᱨ ᱥᱤᱞᱯᱤᱭᱟᱜ ᱡᱟᱦᱟᱸ ᱢᱚᱱᱮ, ᱚᱱᱟ ᱫᱚ ᱟᱹᱰᱤ ᱜᱟᱹᱦᱤᱨ ᱵᱷᱤᱛᱨᱤ ᱨᱮ ᱛᱟᱦᱮᱱᱟ᱾ ᱚᱱᱟ ᱫᱚ ᱥᱤᱞᱯᱤ ᱫᱚ ᱦᱩᱭᱩᱜ ᱠᱟᱱᱟᱭ ᱥᱤᱨᱡᱚᱱᱤᱡ, ᱩᱱᱤ ᱜᱮ ᱦᱩᱭᱩᱜ ᱠᱟᱱᱟᱭ ᱥᱤᱞᱯᱤ᱾ ᱟᱨ ᱚᱱᱠᱟ ᱞᱮᱠᱟᱛᱮ ᱩᱱᱤᱭᱟᱜ ᱢᱚᱱᱮ ᱛᱮᱭᱟᱨ ᱦᱩᱭᱩᱜ ᱛᱟᱭᱟ, ᱛᱚᱵᱮᱱᱟ ᱢᱤᱫᱴᱟᱝ ᱪᱤᱛᱟᱹᱨ ᱠᱟᱹᱨᱤᱜᱚᱨ ᱵᱟ ᱥᱤᱞᱯᱤ ᱞᱮᱠᱟᱭ ᱞᱮᱠᱷᱟᱜᱼᱟ᱾ ᱵᱟᱭᱨᱮ ᱟᱥᱮ ᱯᱟᱥᱮ ᱨᱮᱱᱟᱜ ᱡᱚᱛᱚ ᱢᱟᱱᱮ ᱪᱤᱱᱛᱟᱹ ᱠᱚ ᱵᱟᱹᱜᱤ ᱠᱟᱛᱮ ᱚᱱᱟ ᱪᱤᱛᱟᱹᱨ ᱪᱮᱛᱟᱱ ᱨᱮᱜᱮ ᱢᱚᱱᱮ ᱫᱚ ᱜᱟᱹᱦᱤᱨ ᱵᱷᱟᱵᱛᱮ ᱫᱚᱦᱚ ᱦᱩᱭᱩᱜ ᱫᱚᱦᱚ ᱦᱩᱭᱩᱜ ᱛᱟᱭᱟ, ᱛᱚᱵᱮᱭᱮᱱᱟ ᱪᱤᱛᱟᱹᱨ ᱫᱚ ᱯᱷᱚᱴᱮᱞ ᱨᱟᱠᱟᱵ ᱯᱷᱚᱴᱮᱞ ᱨᱟᱠᱟᱵᱼᱟ᱾ ᱟᱪᱪᱷᱟ ᱦᱮᱢᱵᱨᱚᱢ ᱜᱚᱢᱠᱮ, ᱞᱟᱹᱭ ᱟᱞᱮ ᱢᱮ, ᱡᱩᱣᱟᱹᱱ ᱯᱚᱯᱚᱝᱲᱟ ᱠᱚ ᱪᱤᱛᱟᱹᱨ ᱟᱸᱠᱟᱣ ᱥᱮᱫ ᱠᱚ ᱦᱤᱡᱩᱜ ᱠᱟᱱᱟ ᱥᱮ ᱵᱟᱝ? ᱦᱮᱸ, ᱱᱮᱛᱟᱨ ᱫᱚ ᱦᱤᱡᱩᱜ ᱠᱟᱱᱟ ᱠᱚ, ᱢᱮᱱᱠᱷᱟᱱ ᱡᱮᱨᱚᱠᱚᱢ ᱦᱤᱡᱩᱜ ᱨᱮᱱᱟᱜ ᱠᱟᱛᱷᱟ ᱚᱱᱠᱟ ᱫᱚ ᱵᱟᱝ᱾ ᱥᱟᱹᱨᱤ ᱠᱟᱛᱷᱟ ᱞᱟᱹᱭ ᱞᱮᱠᱷᱟᱱ ᱪᱮᱫ, ᱡᱮ ᱱᱤᱛ ᱦᱟᱹᱵᱤᱡ ᱩᱱᱠᱩ ᱪᱤᱛᱟᱹᱨ ᱟᱸᱠᱟᱣ ᱡᱤᱱᱤᱥ ᱜᱮ ᱪᱮᱫ ᱠᱟᱱᱟ ᱮᱠᱷᱚᱱᱳ ᱵᱟᱠᱚ ᱵᱩᱡᱷᱟᱹᱣ ᱮᱫᱟ᱾ ᱪᱤᱛᱟᱹᱨ ᱟᱸᱠᱟᱣ ᱨᱮ ᱱᱩᱱᱟᱹᱜ ᱢᱟᱹᱱ ᱢᱮᱱᱟᱜᱼᱟ, ᱥᱚᱢᱢᱟᱱ ᱢᱮᱱᱟᱜᱼᱟ, ᱚᱱᱟᱜᱮ ᱮᱠᱷᱚᱱᱳ ᱵᱟᱠᱚ ᱵᱩᱡᱷᱟᱹᱣ ᱠᱟᱫᱟ᱾ ᱪᱤᱛᱟᱹᱨ ᱟᱸᱠᱟᱣ ᱠᱟᱛᱮ ᱡᱮ ᱱᱤᱡᱮᱨᱟᱜ ᱡᱤᱭᱚᱱ ᱠᱷᱟᱸᱰᱟᱣ ᱜᱟᱱᱚᱜᱼᱟ, ᱚᱱᱟ ᱦᱚᱸ ᱵᱟᱠᱚ ᱵᱩᱡᱷᱟᱹᱣ ᱮᱫᱟ᱾ ᱮᱢᱱᱤ ᱡᱮᱨᱚᱠᱚᱢ ᱥᱟᱫᱷᱟᱨᱚᱱ ᱜᱤᱫᱽᱨᱟᱹ ᱡᱮᱨᱚᱠᱚᱢ ᱯᱟᱲᱦᱟᱜ ᱠᱚ ᱥᱮᱬᱟ ᱠᱟᱛᱮ ᱴᱤᱪᱟᱨ ᱦᱤᱥᱟᱹᱵ ᱛᱮᱠᱚ ᱦᱤᱡᱩᱜ ᱠᱟᱱᱟ, ᱢᱮᱱᱠᱷᱟᱱ ᱪᱤᱛᱟᱹᱨ ᱟᱸᱠᱟᱣ ᱠᱟᱛᱮ ᱦᱚᱸ ᱟᱢᱫᱚᱢ ᱯᱨᱚᱯᱷᱮᱥᱟᱨ ᱫᱟᱲᱮᱭᱟᱜᱼᱟ, ᱞᱮᱠᱪᱟᱨᱟᱨ ᱫᱟᱲᱮᱭᱟᱜᱼᱟ, ᱨᱤᱰᱟᱨ ᱦᱚᱸᱢ ᱫᱟᱲᱮᱭᱟᱜᱼᱟ᱾ ᱪᱮᱫᱟᱜ ᱵᱟᱝᱢᱟ ᱤᱧ ᱱᱤᱛ ᱦᱚᱸᱧ ᱧᱮᱞ ᱮᱫᱟ ᱡᱮ ᱤᱭᱩᱱᱤᱵᱷᱟᱨᱥᱤᱴᱤ ᱠᱚᱨᱮ ᱥᱮ ᱵᱤᱥᱥᱚᱵᱤᱫᱽᱫᱟᱞᱚᱭ ᱠᱚᱨᱮ ᱟᱹᱰᱤ ᱟᱹᱰᱤ ᱯᱳᱥᱴ ᱚᱰᱚᱠᱚᱜ ᱠᱟᱱᱟ, ᱞᱮᱠᱪᱟᱨᱟᱨ, ᱨᱤᱰᱟᱨ, ᱯᱨᱚᱯᱷᱮᱥᱟᱨ᱾ ᱚᱱᱟ ᱨᱮᱫᱚ ᱱᱤᱛ ᱦᱚᱸ ᱥᱟᱱᱛᱟᱲ ᱠᱚᱲᱟ ᱠᱩᱲᱤ ᱜᱤᱫᱽᱨᱟᱹ ᱫᱚ ᱚᱱᱟ ᱯᱳᱥᱴ ᱨᱮᱫᱚ ᱢᱤᱫᱴᱟᱝ ᱦᱚᱸ ᱵᱟᱠᱚ ᱮᱯᱞᱟᱭ ᱮᱫᱟ᱾ ᱡᱮᱞᱮᱠᱟ ᱞᱟᱹᱭ ᱜᱟᱱᱚᱜᱼᱟ, ᱤᱧ ᱵᱤᱥᱥᱚᱵᱷᱟᱨᱚᱛᱤ ᱤᱭᱩᱱᱤᱵᱷᱟᱨᱥᱤᱴᱤ ᱨᱮ ᱢᱤᱱᱟᱹᱧᱟ᱾ ᱵᱤᱥᱥᱚᱵᱷᱟᱨᱚᱛᱤ ᱤᱭᱩᱱᱤᱵᱷᱟᱨᱥᱤᱴᱤ ᱨᱮ ᱠᱚᱞᱟ ᱵᱷᱚᱵᱚᱱ ᱨᱮ ᱠᱚᱞᱮᱡᱽ ᱞᱮᱵᱮᱞ ᱨᱮ, ᱚᱱᱟ ᱨᱮᱫᱚ ᱟᱹᱰᱤ ᱜᱟᱱ ᱯᱳᱥᱴ ᱚᱰᱚᱠᱚᱜ ᱠᱟᱱᱟ᱾ ᱜᱨᱟᱯᱷᱤᱠᱥ, ᱯᱮᱱᱴᱤᱝ, ᱥᱠᱟᱞᱯᱪᱟᱨ, ᱱᱚᱣᱟ ᱠᱚᱨᱮ ᱯᱨᱚᱯᱷᱮᱥᱟᱨ, ᱨᱤᱰᱟᱨ, ᱱᱩᱱᱟᱹᱜ ᱱᱩᱱᱟᱹᱜ ᱯᱳᱥᱴ ᱚᱰᱚᱠᱚᱜ ᱠᱟᱱᱟ᱾ ᱟᱵᱚ ᱥᱟᱱᱛᱟᱲ ᱜᱤᱫᱽᱨᱟᱹ ᱫᱚ ᱢᱤᱫᱴᱟᱝ ᱜᱤᱫᱽᱨᱟᱹ ᱦᱚᱸ ᱛᱤᱥ ᱨᱮᱦᱚᱸ ᱵᱟᱹᱧ ᱧᱮᱞᱮᱫ ᱠᱚᱣᱟ ᱡᱮ ᱮᱯᱞᱟᱭ ᱫᱟᱠᱚ ᱥᱮ ᱯᱮᱨᱮᱡ ᱫᱟᱠᱚ᱾ ᱡᱮ ᱚᱱᱟᱨᱮ ᱪᱟᱹᱠᱨᱤ ᱞᱟᱹᱜᱤᱫ ᱠᱚ ᱮᱯᱞᱟᱭᱟ, ᱚᱱᱟ ᱦᱚᱸ ᱵᱟᱹᱧ ᱧᱮᱞᱮᱫ ᱠᱚᱣᱟ᱾ ᱢᱮᱱᱠᱷᱟᱱ ᱮᱴᱟᱜ ᱠᱟᱥᱴ, ᱢᱟᱱᱮ ᱥᱟᱱᱛᱟᱲ ᱜᱮ, ᱡᱮᱨᱚᱠᱚᱢ ᱚᱥᱚᱢᱤᱭᱟ ᱴᱨᱟᱭᱵᱮᱞ, ᱛᱟᱨᱯᱚᱨᱮ ᱤᱱᱟᱹ ᱛᱟᱭᱱᱚᱢ ᱫᱚ ᱞᱟᱹᱭ ᱠᱟᱱᱟ ᱢᱚᱱᱤᱯᱩᱨᱤ ᱴᱨᱟᱭᱵᱮᱞ, ᱱᱩᱠᱩ ᱜᱤᱫᱽᱨᱟᱹ ᱟᱫᱚ ᱚᱱᱟ ᱯᱳᱥᱴ ᱠᱚ ᱛᱟᱲᱟᱛᱟᱲᱤ ᱠᱚ ᱯᱷᱤᱞᱟᱯ ᱮᱫᱟ, ᱵᱟ ᱩᱱᱠᱩ ᱪᱷᱚᱵᱤ ᱡᱮ ᱪᱮᱫ ᱡᱤᱱᱤᱥ ᱥᱮ ᱪᱤᱛᱟᱹᱨ ᱡᱮ ᱪᱮᱫ ᱡᱤᱱᱤᱥ, ᱩᱱᱠᱩ ᱠᱚ ᱵᱟᱲᱟᱭᱟ, ᱯᱟᱲᱦᱟᱣ ᱟᱠᱟᱱᱟ ᱠᱚ᱾ ᱩᱱᱠᱩᱣᱟᱜ ᱞᱚᱠᱠᱷᱚ ᱢᱮᱱᱟᱜᱼᱟ ᱡᱮ ᱤᱧ ᱱᱚᱣᱟ ᱯᱟᱲᱦᱟᱣ ᱠᱟᱛᱮ ᱤᱧ ᱯᱨᱚᱯᱷᱮᱥᱟᱨᱚᱜ ᱟᱹᱧ, ᱞᱮᱠᱪᱟᱨᱚᱜ ᱟᱹᱧ᱾ ᱟᱫᱚ ᱩᱱᱠᱩ ᱚᱱᱟ ᱨᱮᱠᱚ ᱯᱷᱤᱞᱟᱯ ᱮᱫᱟ, ᱟᱫᱚ ᱩᱱᱠᱩ ᱞᱚᱜᱚᱱ ᱞᱚᱜᱚᱱ ᱚᱱᱟ ᱯᱳᱥᱴ ᱫᱚᱠᱚ ᱦᱟᱢᱮᱴ ᱡᱚᱝ ᱠᱟᱱᱟ᱾ ᱟᱪᱪᱷᱟ ᱜᱚᱢᱠᱮ, ᱟᱢᱟᱜ ᱟᱜᱟᱢ ᱨᱮᱭᱟᱜ ᱠᱩᱠᱢᱩ ᱫᱚ ᱪᱮᱫ? ᱤᱧᱟᱹᱜ ᱟᱜᱟᱢ ᱨᱮᱱᱟᱜ ᱠᱩᱠᱢᱩ ᱫᱚ ᱞᱟᱹᱭ ᱞᱮᱠᱷᱟᱱ ᱱᱚᱣᱟ ᱜᱮ ᱞᱟᱹᱭᱚᱜᱼᱟ, ᱡᱮ ᱦᱤᱞᱳᱜ ᱠᱷᱚᱱ ᱪᱷᱚᱵᱤ ᱥᱮ ᱪᱤᱛᱟᱹᱨ ᱟᱸᱠᱟᱣ ᱤᱧ ᱮᱦᱚᱵ ᱟᱠᱟᱫᱟ, ᱤᱱ ᱦᱤᱞᱳᱜ ᱠᱷᱚᱱ ᱢᱚᱱᱮ ᱢᱚᱱᱮ ᱛᱮᱜᱮ ᱢᱤᱫᱴᱟᱝ ᱠᱩᱠᱢᱩ ᱢᱮᱱᱟᱜ ᱛᱤᱧᱟᱹ, ᱡᱚᱛ ᱫᱤᱱ ᱱᱚᱣᱟ ᱫᱷᱟᱹᱨᱛᱤ ᱨᱤᱧ ᱛᱟᱦᱮᱱᱟ, ᱤᱱ ᱦᱤᱞᱳᱜ ᱫᱷᱟᱹᱵᱤᱡ ᱦᱚᱸ ᱪᱤᱛᱟᱹᱨ ᱟᱸᱠᱟᱣ ᱨᱮᱫᱚ ᱤᱧᱟᱹᱜ ᱢᱚᱱᱮ ᱫᱚ ᱛᱟᱦᱮᱱ ᱜᱮᱭᱟ᱾ ᱪᱤᱛᱟᱹᱨ ᱟᱸᱠᱟᱣ ᱠᱟᱛᱮ ᱫᱷᱟᱹᱨᱛᱤ ᱨᱤᱧ ᱥᱚᱫᱚᱨ ᱦᱚᱴᱚ ᱠᱟᱜᱼᱟ᱾ ᱟᱵᱚ ᱥᱟᱱᱛᱟᱲ ᱡᱟᱹᱛᱤ ᱪᱮᱛᱟᱱ ᱨᱮ ᱤᱧᱟᱹᱜ ᱡᱟᱦᱟᱸ ᱠᱟᱹᱢᱤ, ᱡᱟᱛᱮ ᱚᱱᱟ ᱠᱚ ᱩᱭᱦᱟᱹᱨ ᱫᱚᱦᱚ ᱠᱟᱜ ᱢᱟ, ᱞᱟᱹᱭ ᱦᱚᱴᱚ ᱠᱟᱜ ᱢᱟᱹᱧ ᱡᱮ ᱦᱮᱸ, ᱥᱟᱱᱛᱟᱲ ᱟᱨᱴᱤᱥᱴ ᱦᱚᱸ ᱢᱮᱱᱟᱜ ᱠᱚᱣᱟ ᱥᱮ ᱥᱟᱱᱛᱟᱲ ᱦᱚᱸ ᱪᱤᱛᱟᱹᱨ ᱠᱚᱫᱚ ᱟᱸᱠᱟᱣ ᱫᱟᱲᱮᱭᱟᱜᱼᱟ ᱠᱚ᱾ ᱱᱚᱣᱟ ᱜᱮ ᱤᱧᱟᱹᱜ ᱞᱟᱹᱭ ᱨᱮᱱᱟᱜ ᱫᱚ ᱢᱮᱱᱟᱜ ᱛᱤᱧᱟᱹ᱾ ᱟᱨ ᱱᱚᱣᱟ ᱠᱚ ᱤᱫᱤ ᱠᱟᱛᱮ ᱜᱮ ᱱᱤᱛ ᱦᱚᱸ ᱪᱤᱛᱟᱹᱨ ᱠᱚᱫᱚᱧ ᱟᱸᱠᱟᱣ ᱮᱫᱟ ᱟᱨ ᱪᱤᱛᱟᱹᱨ ᱟᱸᱠᱟᱣ ᱨᱮᱜᱮ ᱢᱤᱱᱟᱹᱧᱟ᱾ ᱦᱮᱢᱵᱨᱚᱢ ᱜᱚᱢᱠᱮ, ᱟᱢᱟᱜ ᱠᱩᱠᱢᱩ ᱥᱟᱹᱨᱤᱜ ᱢᱟ, ᱱᱚᱣᱟ ᱜᱮ ᱟᱞᱮ ᱯᱟᱦᱴᱟ ᱠᱷᱚᱱ ᱟᱸᱥ ᱛᱟᱦᱮᱸᱭᱮᱱᱟ᱾ ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮ ᱟᱢᱟᱜ ᱠᱟᱛᱷᱟ ᱠᱚᱢ ᱞᱟᱹᱭᱟᱫ ᱞᱮᱭᱟ, ᱚᱱᱟ ᱠᱷᱟᱹᱛᱤᱨ ᱥᱟᱨᱦᱟᱣ ᱞᱮ ᱪᱟᱞᱟᱢ ᱠᱟᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱤᱧ ᱛᱮᱦᱮᱧ ᱥᱟᱱᱛᱟᱲᱤ ᱵᱤᱵᱷᱟᱜᱽ ᱥᱮ ᱯᱟᱦᱴᱟ ᱨᱮᱦᱚᱸ ᱟᱨᱦᱚᱸ ᱫᱚᱥᱟᱨ ᱛᱮ ᱡᱚᱦᱟᱨᱤᱧ ᱪᱟᱞ ᱟᱠᱚ ᱠᱟᱱᱟ᱾ ᱠᱟᱞᱤᱪᱚᱨᱚᱱ ᱦᱮᱢᱵᱨᱚᱢ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫᱟ᱾ ᱠᱩᱠᱞᱤ ᱨᱮᱫᱚ ᱛᱟᱦᱮᱸ ᱠᱟᱱᱟᱭ ᱵᱤᱱᱚᱭ ᱢᱩᱨᱢᱩ᱾ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚᱯᱮ ᱟᱸᱡᱚᱢᱟ ᱥᱮᱨᱮᱧ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ, ᱱᱚᱨᱮᱱᱫᱨᱚᱱᱟᱛᱷ ᱦᱮᱢᱵᱨᱚᱢ, ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ, ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ᱾ ᱥᱮᱨᱮᱧ ᱵᱮᱜᱚᱨ ᱟᱨ ᱯᱮ ᱟᱸᱡᱚᱢᱟ ᱱᱤᱵᱤᱲ ᱢᱤᱥᱚᱱ ᱤᱱᱫᱨᱚᱫᱷᱚᱱᱩᱥ, ᱱᱚᱣᱟ ᱵᱟᱵᱚᱛ ᱛᱮ ᱢᱤᱫ ᱵᱟᱨ ᱠᱟᱛᱷᱟ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱯᱮ ᱟᱸᱡᱚᱢᱟ ᱠᱩᱱᱟᱹᱢᱤ ᱥᱚᱨᱮᱱᱟ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱫᱟᱭ ᱫᱚᱵᱚᱱ ᱛᱟᱦᱮᱸ ᱠᱟᱱᱟ ᱵᱨᱤᱴᱤᱥ ᱥᱟᱥᱚᱱ ᱟᱢᱚᱞ ᱨᱮ᱾ ᱜᱩᱛᱤ ᱫᱟᱹᱥᱤ ᱞᱮᱠᱟ ᱩᱱ ᱫᱚ ᱟᱹᱰᱤ ᱱᱟᱪᱟᱨ ᱨᱮ᱾ ᱜᱩᱛᱤ ᱫᱟᱹᱥᱤ ᱞᱮᱠᱟ ᱩᱱ ᱫᱚ ᱟᱹᱰᱤ ᱱᱟᱪᱟᱨ ᱨᱮ᱾ ᱠᱩᱱᱟᱹᱢᱤ ᱥᱚᱨᱮᱱ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ᱾